ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱞᱟᱹᱭ ᱞᱟᱹᱭᱛᱮ ᱛᱮᱦᱮᱧ ᱦᱚᱸ ᱵᱷᱩᱞ ᱞᱟᱹᱭ ᱠᱤᱧ ᱥᱮᱛᱟᱜ, ᱱᱤᱛᱚᱜ ᱫᱚ ᱥᱮᱛᱟᱜ ᱫᱚ ᱵᱟᱝᱟ, ᱱᱤᱛᱚᱜ ᱫᱚ ᱛᱤᱠᱤᱱ ᱦᱩᱭ ᱠᱟᱛᱮ ᱛᱟᱨᱟᱥᱤᱧ ᱦᱩᱭᱩᱜ ᱞᱟᱹᱜᱤᱫ ᱱᱟᱦᱟᱜ᱾ ᱟᱨ ᱰᱮᱞᱤ ᱚᱵᱵᱷᱟᱥ ᱛᱟᱦᱮᱱ ᱜᱮᱭᱟ ᱛᱚ, ᱚᱱᱟ ᱠᱷᱟᱹᱛᱤᱨ ᱥᱮᱛᱟᱜ ᱞᱟᱹᱭ ᱠᱤᱧ᱾ ᱛᱚ ᱱᱤᱛᱚᱜ ᱥᱟᱡ ᱥᱟᱯᱲᱟᱣ ᱠᱟᱛᱮ ᱨᱮᱰᱤ, ᱧᱮᱞ ᱫᱟᱲᱮᱧ ᱠᱟᱱᱟ ᱯᱮ᱾ ᱟᱨ ᱯᱟᱹᱪᱷᱞᱟᱹ ᱨᱮ ᱱᱚᱜᱼᱚᱭ ᱥᱳᱱᱟ ᱦᱤᱡᱩᱜ ᱠᱟᱱᱟ ᱱᱟᱦᱟᱜ ᱜᱟᱹᱰᱤ ᱟᱹᱜᱩ ᱠᱟᱛᱮ᱾ ᱟᱨ ᱵᱟᱰᱟᱭ ᱜᱮᱭᱟ ᱯᱮ ᱱᱤᱛᱚᱜ ᱢᱟ ᱥᱟᱠᱨᱟᱛ ᱥᱯᱮᱥᱟᱞ, ᱛᱚ ᱥᱟᱠᱨᱟᱛ ᱥᱤᱡᱚᱱ ᱱᱤᱛᱚᱜ ᱥᱮᱱ ᱦᱩᱭᱩᱜ ᱠᱟᱱᱟ ᱱᱟᱦᱟᱜ ᱟᱹᱛᱩ ᱥᱮᱱ ᱥᱟᱠᱨᱟᱛ ᱞᱟᱹᱜᱤᱫ ᱜᱮ᱾ ᱜᱟᱯᱟ ᱢᱮᱭᱟᱝ ᱠᱚ ᱥᱮᱱ ᱢᱟᱱᱟᱭᱟᱞᱮ ᱱᱟᱦᱟᱜ, ᱚᱱᱟ ᱛᱤᱥ ᱢᱟᱱᱟᱭᱟᱞᱮ, ᱪᱤᱠᱟᱹᱛᱮ ᱢᱟᱱᱟᱭᱟᱞᱮ, ᱡᱚᱛᱚ ᱥᱮᱭᱟᱨ ᱯᱮᱭᱟᱹᱧ ᱱᱟᱦᱟᱜ᱾ ᱟᱨ ᱱᱤᱛᱚᱜ ᱫᱚ ᱱᱚᱜᱼᱚᱭ ᱩᱰᱩᱠ ᱦᱩᱭᱱᱟᱞᱤᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱮᱠᱪᱩᱭᱮᱞᱤ ᱱᱤᱛᱚᱜ ᱫᱚ ᱥᱮᱛᱟᱜ ᱵᱟᱝ ᱠᱟᱱᱟ, ᱤᱧᱟᱹᱜ ᱚᱵᱷᱭᱟᱥ ᱟᱠᱟᱱᱟ ᱛᱚ᱾ ᱤᱧ ᱦᱚᱸ ᱚᱱᱠᱟ ᱜᱮ ᱵᱷᱩᱞ ᱞᱟᱹᱭ ᱜᱮ, ᱵᱟᱲᱟᱭᱟᱢ, ᱥᱮᱢ ᱜᱮ᱾ ᱦᱳᱭ, ᱱᱤᱛᱚᱜ ᱧᱮᱞᱮᱜᱼᱟ ᱯᱮ ᱯᱩᱨᱟᱹ᱾ ᱟᱨ ᱛᱤᱱᱟᱹᱜ ᱥᱮᱬᱟ ᱵᱮᱜᱽ ᱤᱫᱤᱭᱮᱜᱼᱟ ᱞᱮ ᱥᱟᱠᱨᱟᱛ ᱞᱟᱹᱜᱤᱫ, ᱧᱮᱞᱮᱜᱼᱟ ᱯᱮ ᱛᱚ? ᱥᱩᱠᱨᱤ ᱵᱷᱚᱨᱟ ᱫᱮ ᱠᱟᱹᱱᱟᱹᱧ᱾ ᱥᱩᱠᱨᱤ᱾ ᱟᱨ ᱤᱧ ᱫᱚ ᱪᱮᱠᱟ ᱫᱩᱲᱩᱵ? ᱪᱚᱞᱚ, ᱫᱩᱲᱩᱵ ᱠᱟᱱᱟ ᱭᱟ᱾ ᱱᱤᱛᱚᱜ ᱡᱮ ᱱᱚᱣᱟ ᱠᱚ ᱧᱮᱞ ᱫᱟᱲᱮᱭᱟᱜ ᱠᱟᱱᱟ ᱯᱮ, ᱱᱤᱛᱚᱜ ᱟᱭᱳ ᱛᱟᱠᱚ ᱴᱷᱮᱱ ᱥᱮᱱᱚᱜ ᱠᱟᱱᱟᱞᱤᱧ ᱱᱟᱦᱟᱜ, ᱱᱚᱣᱟ ᱠᱚ ᱫᱚᱦᱚ ᱠᱟᱛᱮ ᱪᱟᱞᱟᱜ ᱟᱹᱞᱤᱧ ᱱᱟᱦᱟᱜ, ᱫᱩᱲᱩᱵ ᱞᱟᱹᱜᱤᱫ ᱞᱤᱧ᱾ ᱱᱚᱰᱮ ᱠᱷᱚᱱ ᱞᱟᱹᱰᱩ ᱠᱚ ᱦᱟᱛᱟᱣ ᱵᱟᱲᱟ ᱠᱟᱛᱮ ᱱᱤᱛᱚᱜ ᱨᱩᱣᱟᱹᱲ ᱠᱟᱱᱟᱞᱤᱧ ᱱᱟᱦᱟᱜ᱾ ᱟᱨ ᱧᱮᱞ ᱛᱟᱵᱚᱱ ᱯᱮ ᱪᱮᱠᱟ ᱵᱷᱤᱲ ᱯᱩᱨᱟᱹ᱾ ᱤᱧ ᱟᱨ ᱵᱟᱝ ᱪᱟᱞᱟᱜ ᱠᱟᱹᱱᱟᱹᱧ᱾ ᱦᱟᱱᱟ ᱥᱟᱭᱤᱰ ᱦᱩᱭᱩᱜ ᱠᱟᱱᱟ ᱯᱷᱨᱩᱴ ᱢᱟᱨᱠᱮᱴ᱾ ᱯᱷᱨᱩᱴ ᱢᱟᱨᱠᱮᱴ ᱢᱟ ᱯᱩᱨᱟᱹ ᱵᱷᱤᱲ ᱜᱮᱭᱟ᱾ ᱦᱳᱭ, ᱥᱚᱠᱛᱚ ᱜᱮ ᱵᱷᱤᱲ ᱜᱮᱭᱟ᱾ ᱟᱨ ᱥᱟᱠᱨᱟᱛ ᱞᱟᱹᱜᱤᱫ ᱯᱩᱨᱟᱹ ᱡᱳᱨᱫᱟᱨ, ᱯᱩᱨᱟᱹ ᱱᱟᱭ ᱱᱩᱭ ᱠᱤᱨᱤᱧ ᱟᱠᱟᱫ ᱟᱭ᱾ ᱪᱚᱞᱚ ᱮᱠᱟᱛᱨᱮ ᱥᱤᱫᱷᱟᱹ ᱚᱲᱟᱜ ᱨᱮ ᱫᱮᱠᱷᱟᱜ ᱟᱵᱚᱱ᱾ ᱟᱞᱮ ᱞᱳᱠᱟᱞ ᱦᱟᱴ᱾ ᱠᱩᱞᱤ ᱢᱮ ᱱᱚᱰᱮ ᱜᱮ᱾ ᱵᱷᱟᱭ, ᱵᱚᱸᱫᱟ ᱠᱮᱛᱮᱞᱟ? 20, 15᱾ 20 ᱵᱟᱞᱟ ᱟᱹᱰᱤ ᱥᱮᱬᱟ ᱜᱮᱭᱟ᱾ ᱯᱨᱚᱛᱷᱚᱢ ᱨᱮᱜᱮ ᱴᱚᱢᱟᱴᱳ ᱠᱤᱨᱤᱧ ᱦᱩᱭᱩᱜᱼᱟ᱾ ᱟᱨ ᱠᱤᱨᱤᱧ ᱢᱮ᱾ ନା, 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 ସେଟା ମୁଁ ବି ପ୍ରଥମରେ ଟମାଟୋ ନେଇ ନେଇଛି। ᱟᱹᱛᱩ ᱛᱮ ᱥᱮᱴᱮᱨ ᱦᱩᱭ ᱠᱟᱱᱟᱞᱤᱧ᱾ ᱟᱨ ᱦᱟᱴ ᱠᱷᱚᱱ ᱢᱟ ᱢᱟᱨᱠᱮᱴ ᱟᱹᱜᱩ ᱠᱮᱜᱼᱟ, ᱢᱟᱱᱮ ᱠᱤᱨᱤᱧ ᱟᱹᱜᱩ ᱠᱮᱜᱼᱟ ᱞᱤᱧ ᱡᱷᱚᱛᱚ ᱠᱤᱪᱷᱤ᱾ ᱟᱨ ᱢᱤᱫᱴᱤᱡ ᱜᱚᱴᱟᱞ ᱥᱤᱢ ᱠᱤᱨᱤᱧ ᱟᱹᱜᱩ ᱠᱟᱫᱮᱭᱟᱞᱮ᱾ ᱟᱨ ᱥᱟᱠᱨᱟᱛ ᱨᱮ ᱢᱤᱫᱴᱤᱡ ᱜᱚᱴᱟᱞ ᱥᱤᱢ ᱨᱮ ᱚᱱᱟ ᱞᱟᱡ ᱠᱚ, ᱟᱡᱟᱜ ᱚᱱᱟ ᱠᱩᱸᱰᱤ ᱠᱚ ᱡᱷᱚᱛᱚ ᱡᱚᱢ ᱦᱩᱭᱩᱜᱼᱟ ᱥᱮ ᱞᱮᱴᱚ ᱠᱟᱛᱮᱫ, ᱚᱱᱟ ᱠᱷᱟᱹᱛᱤᱨ ᱛᱮ ᱱᱤᱛᱚᱜ ᱪᱷᱩᱴᱟᱹᱣ ᱠᱟᱱᱟᱞᱤᱧ ᱜᱚᱴᱟᱞ᱾ ᱵᱟᱠᱷᱟᱱ ᱢᱟ ᱜᱮᱫ ᱠᱟᱛᱮ ᱜᱮ ᱱᱮᱛᱟᱨ ᱫᱤᱱ ᱟᱹᱜᱩᱭ ᱜᱮᱭᱟᱵᱚᱱ, ᱠᱤᱱᱛᱩ ᱫᱟᱫᱟ ᱞᱟᱹᱭ ᱠᱮᱜᱼᱟ ᱡᱮ ᱵᱟᱝᱟ, ᱜᱚᱴᱟᱞᱟᱜ ᱜᱮ ᱟᱹᱜᱩᱭ ᱢᱮ᱾ ᱟᱨ ᱟᱯᱮ ᱦᱚᱸ ᱪᱮᱫ ᱠᱟᱛᱮ ᱥᱟᱠᱨᱟᱛ ᱢᱟᱱᱟᱣᱮᱫᱼᱟ ᱯᱮ, ᱪᱮᱫ ᱠᱟ ᱢᱟᱱᱟᱣᱮᱫᱼᱟ ᱯᱮ, ᱠᱚᱢᱮᱱᱴ ᱵᱚᱠᱥ ᱨᱮ ᱞᱟᱹᱭ ᱠᱟᱜ ᱯᱮ ᱱᱟᱦᱟᱜ᱾ ᱟᱨ ᱥᱚᱦᱟᱜᱤ ᱫᱚ ᱦᱟᱱᱛᱮ ᱨᱮ ᱪᱚᱸᱫᱟᱭᱮᱫᱼᱟᱭ, ᱟᱨ ᱱᱚᱛᱮ ᱵᱷᱟᱹᱜᱽᱱᱟᱹᱧ ᱠᱚᱲᱟ ᱛᱟᱹᱞᱤᱧ ᱫᱚ ᱪᱷᱩᱴᱟᱹᱣ ᱠᱟᱱᱟᱞᱤᱧ ᱵᱟᱨ ᱦᱚᱲ ᱛᱮ᱾ ᱢᱤᱫ ᱡᱚᱠᱷᱟ ᱩᱭᱦᱟᱹᱨ ᱟᱠᱟᱢ ᱥᱮ ᱵᱟᱵᱟ ᱢᱤᱫ ᱡᱚᱠᱷᱟ ᱯᱟᱹᱦᱩᱲ ᱠᱟᱛᱮ ᱮᱢ ᱞᱮᱫ ᱵᱚᱱᱟᱭ? ᱯᱟᱹᱦᱩᱲ ᱫᱚ ᱟᱹᱰᱤ ᱜᱟᱱ ᱩᱱᱠᱩ ᱫᱚ᱾ ᱮ ᱵᱟᱵᱟ, ᱤᱱ ᱦᱤᱞᱳᱜ ᱡᱟ ᱵᱚ ᱮᱱᱮᱡ ᱪᱟᱞᱟᱜ ᱟᱵᱚᱱ, ᱤᱧ ᱢᱟ ᱵᱟᱰᱟᱭ ᱜᱤᱧ ᱯᱷᱚᱴᱟᱯᱷᱚᱴ ᱧᱮᱞ ᱟᱠᱟᱫ ᱤᱧ ᱫᱚᱠᱟᱱ ᱠᱚᱨᱮ ᱡᱮ ᱟᱹᱰᱤ ᱯᱷᱚᱴᱟᱯᱷᱚᱴ ᱦᱩᱭᱩᱜ ᱜᱮᱭᱟ᱾ ᱱᱩᱠᱩ ᱫᱚ ᱢᱟ, ᱤᱱ ᱦᱤᱞᱳᱜ ᱪᱷᱟᱲᱟᱣᱮᱫ ᱠᱚᱣᱟ ᱵᱚᱱ ᱛᱚ, ᱜᱮᱫᱮᱫ ᱠᱚᱣᱟ ᱵᱚᱱ ᱛᱚ᱾ ᱚᱱᱟ ᱠᱷᱟᱹᱛᱤᱨ ᱱᱮᱛᱟᱨ ᱫᱤᱱ ᱜᱚᱴᱟᱞ ᱵᱚᱛᱚᱨᱚᱜ ᱜᱤᱧ᱾ ᱱᱚᱣᱟ ᱫᱚ ᱧᱮᱞ ᱱᱩᱠᱩ ᱫᱚ ᱥᱚᱯᱷᱴ ᱜᱮᱭᱟ ᱛᱚ, ᱱᱩᱠᱩ ᱫᱚ ᱥᱮ, ᱦᱳᱭ᱾ ᱥᱮ᱾ ᱟᱨᱦᱚᱸ ᱚᱱᱟ ᱫᱚᱠᱟᱱ ᱨᱮᱫᱚ ᱩᱱᱠᱩ ᱫᱚ ᱪᱮᱫ ᱠᱚ ᱪᱤᱠᱟᱹᱭᱟ? ᱦᱚᱴᱚᱜ ᱜᱮᱫ ᱩᱱᱠᱩ ᱠᱟᱜᱼᱟ ᱠᱚ᱾ ᱦᱳᱭ᱾ ᱩᱱᱠᱩ ᱫᱚ ᱰᱟᱭᱨᱮᱠᱴ ᱪᱚᱨᱵᱤ ᱜᱮᱠᱚ ᱜᱚᱦᱚᱲ ᱠᱟᱜᱼᱟ ᱯᱩᱨᱟᱹ᱾ ᱚᱱᱟ ᱢᱟ ᱟᱨᱚ ᱢᱟᱱᱮ 5 ᱥᱮᱠᱮᱱᱰ ᱨᱮᱱᱟᱜ ᱵᱮᱯᱟᱨ᱾ ᱦᱳᱭ᱾ ᱢᱮᱱᱢᱮ, ᱱᱚᱜᱼᱚᱭ ᱛᱟᱨᱟ ᱡᱤᱞ ᱠᱚᱠᱚ ᱩᱛᱩᱭ ᱞᱟᱹᱜᱤᱫ, ᱯᱤᱴᱷᱟᱹᱭ ᱞᱟᱹᱜᱤᱫ ᱠᱚ ᱜᱟᱯᱟ ᱥᱮᱛᱟᱜ ᱨᱮ, ᱚᱱᱟ ᱞᱟᱹᱜᱤᱫ ᱛᱮ ᱛᱮᱦᱮᱧ ᱨᱮᱠᱚ ᱥᱚᱡᱽ ᱵᱟᱲᱟ ᱠᱟᱜ ᱠᱟᱱᱟ᱾ ᱟᱨ ᱢᱟᱢᱟ ᱵᱩᱰᱷᱤ ᱪᱷᱩᱴᱟᱹᱣ ᱟᱠᱟᱱ ᱛᱟᱠᱚᱣᱟᱭ, ᱱᱚᱜᱼᱚᱭ ᱥᱚᱡᱮᱫ ᱛᱟᱠᱚᱣᱟᱭ᱾ ᱟᱨ ᱱᱩᱭ ᱫᱚ ᱠᱟᱹᱠᱤ ᱫᱚ ᱯᱮᱸᱭᱟᱡᱽ ᱠᱚᱭ ᱜᱮᱫ ᱨᱮᱰᱤ ᱠᱟᱜ ᱠᱟᱱᱟ᱾ ᱦᱟᱱᱮ ᱵᱤᱞᱟᱹᱛᱤ ᱠᱚ, ᱤᱭᱟᱹ ᱠᱚ, ᱟᱫᱚ ᱠᱤᱱ ᱯᱤᱴᱷᱟᱹᱭᱟ ᱜᱟᱯᱟ ᱥᱤᱢ ᱨᱟᱜ ᱛᱮ᱾ ᱟᱨᱦᱚᱸ ᱛᱮᱦᱮᱧ ᱩᱛᱩᱭᱟᱠᱤᱱ᱾ ᱚᱱᱠᱟ ᱵᱟᱢ ᱢᱮᱱᱮᱫᱼᱟ? ᱚ ᱦᱚᱸ, ᱫᱩ ᱪᱟᱞᱟᱜ ᱢᱮ, ᱦᱤᱡᱩᱜ ᱢᱮ᱾ ᱛᱚ ᱟᱹᱞᱤᱧ ᱥᱮᱴᱮᱨ ᱠᱟᱛᱮ ᱦᱟᱱᱛᱮ ᱨᱮᱢᱟ ᱥᱳᱱᱟ ᱛᱤᱠᱤᱱ ᱢᱟ ᱪᱷᱟᱰᱟᱭᱮᱫ ᱠᱤᱱ ᱡᱤᱞ ᱠᱚ, ᱟᱨ ᱱᱚᱰᱮ ᱟᱭᱳ ᱟᱨ ᱤᱧ ᱪᱷᱩᱴᱟᱹᱣ ᱠᱟᱱᱟᱞᱤᱧ᱾ ᱟᱭᱳ ᱫᱚ ᱨᱟᱹᱥᱩᱱ ᱠᱚ ᱟᱫᱟ ᱠᱚ ᱩᱲᱮᱜᱼᱟᱭ, ᱟᱨ ᱤᱧ ᱫᱚ ᱯᱮᱸᱭᱟᱡᱽ ᱟᱨ ᱵᱤᱞᱟᱹᱛᱤ ᱠᱚ ᱪᱷᱟᱰᱟ ᱟᱠᱟᱜ ᱟᱹᱧ᱾ ᱱᱤᱛᱚᱜ ᱜᱮ ᱛᱮᱭᱟᱨ ᱞᱮᱱᱟ ᱠᱤᱪᱷᱤ, ᱟᱵᱟᱨ ᱜᱟᱯᱟ ᱜᱮᱛᱚ ᱢᱮᱱᱟᱜᱼᱟ ᱱᱟ? ᱜᱟᱯᱟ ᱫᱚ ᱯᱤᱴᱷᱟᱹᱭᱟᱞᱟᱝ᱾ ᱟᱨ ᱪᱮᱫ ᱯᱤᱴᱷᱟᱹ ᱦᱩᱭᱩᱜᱼᱟ? ᱪᱮᱫ ᱡᱤᱞ ᱨᱮᱱᱟᱜ? ᱵᱚᱭᱞᱚᱨ ᱡᱤᱞ ᱞᱟᱝ ᱯᱤᱴᱷᱟᱹᱭᱟ, ᱥᱩᱠᱨᱤ ᱡᱤᱞ ᱟᱹᱜᱩ ᱛᱮᱢᱟ ᱰᱮᱨᱤᱜᱼᱟ᱾ ᱟᱫᱚ ᱦᱚᱲ ᱥᱩᱠᱨᱤ ᱵᱟᱭ ᱜᱚᱡ ᱞᱮᱠᱷᱟᱱ ᱫᱚ ᱱᱟᱦᱟᱜ ᱚᱠᱟᱨᱮ ᱱᱟᱦᱟᱜ ᱠᱚ ᱮᱢᱟ ᱵᱚᱱᱟ ᱟᱵᱚ ᱫᱚ ᱥᱮᱛᱟᱜ ᱨᱮᱫᱚ? ᱛᱮᱦᱮᱧ ᱠᱚᱨᱮ ᱠᱚ ᱜᱚᱡ ᱞᱮᱠᱚ ᱠᱷᱟᱱ ᱦᱩᱱᱟᱹᱝ, ᱦᱳᱭ, ᱟᱹᱜᱩ ᱠᱟᱛᱮ ᱵᱚᱱ ᱫᱚᱦᱚ ᱠᱟᱜ ᱛᱮᱵᱚᱱ, ᱦᱚᱰᱟᱜ ᱠᱟᱛᱮ ᱵᱚᱱ ᱫᱚᱦᱚ ᱠᱟᱜᱼᱟ, ᱯᱷᱨᱤᱡᱽ ᱠᱚᱨᱮ ᱵᱚᱱ ᱫᱚᱦᱚ ᱠᱟᱜᱼᱟ᱾ ᱦᱳᱭ᱾ ᱟᱫᱚ ᱩᱱᱠᱩ ᱢᱟ ᱜᱟᱯᱟᱭᱮᱱᱟ ᱠᱚ ᱜᱚᱡ ᱠᱚ᱾ ᱟᱫᱚ ᱚᱱᱟᱛᱮ ᱟᱫᱚ ᱱᱟᱦᱟᱜ ᱜᱟᱯᱟ ᱫᱚ ᱛᱤᱱ ᱨᱮ ᱱᱟᱦᱟᱜ ᱮᱱᱛᱮ ᱠᱚ ᱟᱹᱜᱩᱭᱮᱫᱼᱟ ᱵᱚᱱ ᱡᱤᱞ ᱜᱮ ᱱᱟᱦᱟᱜ, ᱟᱫᱚ ᱛᱤᱨᱮᱵᱚᱱ ᱯᱤᱴᱷᱟᱹᱭᱟ ᱥᱮᱵᱚᱱ ᱵᱟᱝᱠᱷᱟᱱ ᱵᱚᱭᱞᱟᱨ ᱛᱮᱜᱮ ᱠᱟᱹᱢᱤ ᱪᱟᱹᱞᱩ ᱦᱩᱭᱩᱜᱼᱟ᱾ ᱦᱳᱭ, ᱵᱚᱭᱞᱟᱨ ᱛᱮᱜᱮ ᱵᱚᱱ ᱯᱤᱴᱷᱟᱹ ᱠᱟᱛᱮ ᱵᱚᱱ ᱡᱚᱢ ᱦᱟᱛᱟᱲᱟ ᱪᱟᱹᱣᱰᱤ ᱦᱤᱞᱳᱜ ᱫᱚ᱾ ᱦᱳᱭ᱾ ᱟᱫᱚ ᱥᱟᱠᱨᱟᱛ ᱦᱤᱞᱳᱜ ᱩᱛᱟᱹᱨ, ᱥᱳᱢᱵᱟᱨ ᱦᱤᱞᱳᱜ ᱩᱛᱟᱹᱨ ᱟᱫᱚ ᱥᱩᱠᱨᱤ ᱡᱤᱞ ᱠᱚᱫᱚ ᱵᱚᱱ ᱯᱤᱴᱷᱟᱹᱭᱟ᱾ ᱦᱳᱭ᱾ ᱨᱮᱠᱚᱨᱰ ᱫᱚ ᱟᱞᱚᱢ ᱠᱚᱨᱟᱣᱟ, ᱱᱚᱣᱟ ᱯᱮᱱᱴ ᱱᱟᱦᱟᱜ ᱥᱟᱯᱷᱟᱭ ᱛᱤᱧ ᱢᱮ᱾ ᱟᱹᱜᱩ ᱢᱮᱛᱟᱢ ᱠᱟᱱ ᱛᱟᱦᱮᱱᱟ ᱜᱮᱫ ᱠᱟᱛᱮ ᱟᱹᱜᱩᱭᱟᱞᱟᱝ᱾ ᱵᱟᱝᱟ, ᱚᱸᱰᱮ ᱪᱟᱞᱟᱣ ᱠᱟᱛᱮ ᱜᱮᱫᱟᱞᱟᱝ᱾ ᱟᱨ ᱚᱱᱟ ᱞᱟᱡ ᱠᱚ ᱡᱮ ᱵᱟᱝ ᱧᱟᱢᱚᱜ ᱫᱚ ᱜᱮᱫ ᱠᱟᱛᱮ ᱟᱹᱜᱩ ᱞᱮᱠᱷᱟᱱ? ᱠᱟᱴᱟ ᱞᱟᱡ ᱠᱚ᱾ ᱫᱚᱨᱠᱟᱨ ᱛᱟᱦᱮᱸ ᱠᱷᱟᱱ ᱞᱟᱹᱭ ᱠᱮᱭᱟᱢ᱾ ᱚᱸᱰᱮ ᱠᱚᱭ ᱠᱟᱛᱮ ᱟᱞᱜᱟ ᱛᱮ ᱠᱚᱭ ᱠᱟᱛᱮ ᱠᱚ ᱟᱫᱚ ᱮᱢᱚᱜ ᱜᱮᱭᱟ ᱩᱱᱠᱩ᱾ ᱟᱫᱚ ᱤᱧ ᱮᱠᱞᱟ ᱜᱮ ᱠᱟᱹᱢᱤᱭᱟ, ᱟᱹᱵᱤᱱ ᱜᱮ ᱵᱟᱹᱵᱤᱱ ᱠᱟᱹᱢᱤᱭᱟ ᱥᱮ ᱪᱮᱫ? ᱚᱱᱟ ᱠᱷᱟᱹᱛᱤᱨ ᱛᱮ ᱠᱟᱹᱢᱤ ᱮᱢ ᱠᱟᱜ ᱵᱤᱱᱟᱹᱧ᱾ ᱦᱳᱭ, ᱛᱟᱦᱞᱮ ᱴᱷᱤᱠ ᱛᱚ ᱜᱮᱭᱟ, ᱱᱚᱜᱼᱚᱭ ᱱᱤᱛᱚᱜ ᱟᱢ ᱜᱮ ᱱᱟᱦᱟᱜ ᱠᱟᱹᱢᱤ ᱮᱢᱟᱢ ᱠᱟᱹᱱᱟᱹᱧ ᱟᱨ ᱢᱤᱫᱴᱤᱡ᱾ ᱛᱚᱵᱮ ᱛᱚ ᱥᱟᱠᱨᱟᱛ ᱞᱮᱠᱟ ᱵᱩᱡᱷᱟᱹᱜᱼᱟ, ᱡᱤᱞ ᱜᱮᱫ ᱠᱟᱛᱮ ᱡᱚᱢᱟᱯᱮ ᱛᱚᱵᱮ ᱛᱚ᱾ ᱫᱚᱠᱟᱱ ᱠᱷᱚᱱ ᱠᱤᱨᱤᱧ ᱟᱹᱜᱩ ᱞᱮᱠᱷᱟᱱ ᱪᱮᱫ? ᱚᱱᱟ ᱦᱚᱸ ᱠᱟᱛᱷᱟ ᱜᱮ᱾ ᱱᱤᱛᱚᱜ ᱪᱟᱹᱞᱩᱜ ᱠᱟᱱᱟ ᱡᱤᱞ ᱜᱮᱫ, ᱟᱨ ᱱᱚᱜᱼᱚᱭ ᱱᱚᱰᱮ ᱤᱧᱟᱹᱜ ᱡᱷᱚᱛᱚ ᱟᱹᱜᱩ ᱦᱩᱭ ᱠᱟᱹᱧ ᱪᱚᱸᱫᱟ ᱞᱟᱹᱜᱤᱫ᱾ ᱱᱤᱛᱚᱜ ᱜᱮ ᱵᱟᱹᱭᱥᱟᱹᱧ ᱥᱮ ᱠᱟᱹᱴᱤᱡ ᱯᱚᱨᱮ? ᱟᱨ ᱛᱤᱱᱟᱹᱜ ᱴᱟᱭᱤᱢ ᱞᱟᱜᱟᱜᱼᱟ? ᱵᱟᱹᱭᱥᱟᱹ ᱫᱟᱲᱮᱭᱟᱜᱼᱟ᱾ ᱵᱟᱹᱭᱥᱟᱹ ᱫᱟᱲᱮᱭᱟᱜ ᱟᱹᱧ ᱛᱚ? ᱚᱱᱟ ᱫᱚ ᱟᱞᱜᱟᱭᱟᱞᱟᱝ ᱛᱚ᱾ ᱚᱱᱟ ᱫᱚ ᱯᱩᱨᱟᱹᱯᱩᱨᱤ ᱟᱞᱜᱟ᱾ ᱦᱳᱭ᱾ ᱪᱮᱫ ᱪᱮᱫ ᱵᱷᱟᱜᱽ ᱟᱠᱟᱫ ᱯᱮ? ᱚᱱᱟ ᱫᱚ ᱪᱮᱫ ᱞᱟᱹᱜᱤᱫ ᱟᱞᱜᱟ ᱟᱠᱟᱫ ᱯᱮ? ᱵᱚᱦᱚᱜ ᱫᱚ ᱞᱟᱝ ᱢᱮᱥᱟᱭᱟ ᱥᱮ ᱵᱚᱦᱚᱜ ᱫᱚ ᱚᱱᱟ ᱛᱮᱞᱟᱝ ᱮᱢᱟ? ᱦᱮᱸ? ᱵᱚᱦᱚᱜ᱾ ᱵᱚᱦᱚᱜ ᱫᱚ ᱞᱮᱴᱚ ᱥᱟᱞᱟᱜ᱾ ᱤᱧ ᱢᱟ ᱠᱚᱢ ᱞᱮᱠᱟ ᱜᱮ ᱧᱮᱞᱮᱫ ᱫᱚᱧ᱾ ᱚᱱᱟ ᱤᱧ ᱚᱱᱟ ᱛᱚ ᱵᱚᱞᱮ ᱱᱟᱣᱟ ᱛᱮᱞᱟᱝ ᱮᱢᱟ ᱛᱚ? ᱱᱟ᱾ ᱵᱚᱦᱚᱜ ᱫᱚ ᱱᱚᱣᱟ ᱛᱮᱞᱟᱝ ᱵᱚᱦᱚᱜ ᱫᱚ ᱦᱟᱸᱰᱮ ᱜᱮ ᱢᱮᱥᱟ ᱠᱟᱜ᱾ ᱦᱮᱸ᱾ ᱱᱟ ᱥᱳᱱᱟ? ᱤᱧ ᱢᱟ ᱵᱷᱟᱹᱵᱤ ᱱᱤᱛᱚᱜ ᱜᱮ ᱡᱚᱢ ᱪᱟᱵᱟᱭᱟᱵᱚᱱ ᱩᱛᱩ ᱛᱮᱜᱮ᱾ ᱟᱞᱚᱢ ᱦᱩᱰᱤᱧ ᱦᱩᱰᱤᱧ, ᱚᱱᱟ ᱫᱚ ᱟᱞᱚᱢ ᱜᱮᱫᱟ, ᱡᱟᱝ ᱚᱠᱟ ᱵᱟᱹᱪᱩᱜ ᱚᱱᱟ ᱫᱚ ᱟᱞᱚᱢ ᱜᱮᱫᱟ, ᱚᱱᱟ ᱫᱚ ᱱᱟᱦᱟᱜ ᱤᱧ ᱜᱮᱫᱟ᱾ ᱠᱷᱟᱹᱞᱤ ᱚᱠᱟ ᱡᱟᱝ ᱢᱮᱱᱟᱜᱼᱟ ᱚᱱᱟ ᱜᱮᱫ ᱢᱮ᱾ ᱮ ᱥᱚᱨᱤ᱾ ᱵᱟᱠᱷᱟᱡ ᱚᱱᱟ ᱢᱟ ᱯᱩᱨᱟᱹᱢ ᱠᱤᱢᱟ ᱪᱟᱵᱟᱭᱟ᱾ ᱱᱚᱣᱟ ᱟᱢ ᱞᱟᱹᱜᱤᱫ, ᱦᱮᱸ? ᱡᱟᱝ ᱢᱮᱱᱟᱜᱼᱟ ᱥᱮ ᱵᱟᱹᱪᱩᱜ ᱟᱹᱱᱤᱡ? ᱵᱟᱹᱪᱩᱜ ᱟᱹᱱᱤᱡ ᱛᱚ᱾ ᱡᱟᱝ ᱵᱟᱹᱪᱩᱜ ᱠᱷᱟᱱ ᱫᱚ ᱤᱧ ᱜᱮᱫᱟ᱾ ᱦᱮᱸ, ᱦᱮᱱᱟᱝ ᱠᱷᱚᱱ ᱤᱧ ᱢᱟ ᱟᱹᱰᱤ ᱪᱚᱨᱚᱠ ᱞᱮᱭᱟᱨ ᱵᱮᱱᱟᱣ, ᱤᱧ ᱢᱟᱱᱮ ᱯᱤᱥ ᱯᱤᱥ ᱤᱧ᱾ ᱚᱱᱟ ᱢᱟ ᱠᱤᱢᱟ ᱪᱟᱵᱟᱭᱟᱢ ᱯᱩᱨᱟᱹ᱾ ᱟᱪᱪᱷᱟ, ᱤᱧ ᱪᱮᱫ ᱞᱟᱹᱭ ᱤᱧ, ᱦᱮᱸ? ᱱᱚᱣᱟ ᱵᱷᱤᱛᱤᱨ ᱨᱮ ᱱᱤᱛᱚᱜ ᱪᱚᱸᱫᱟ ᱦᱩᱭᱩᱜᱼᱟ, ᱟᱵᱟᱨ ᱜᱟᱯᱟ ᱞᱟᱹᱜᱤᱫ ᱦᱚᱸ ᱱᱚᱰᱮ ᱠᱷᱚᱱ ᱜᱮ? ᱵᱟᱝ, ᱚᱱᱟ ᱫᱚ ᱛᱮᱦᱮᱧ ᱱᱤᱱᱟᱹᱜ ᱫᱚ, ᱟᱫᱚ ᱜᱟᱯᱟ ᱞᱟᱹᱜᱤᱫ ᱫᱚ ᱚᱠᱟᱨᱮ ᱜᱟᱱᱚᱜᱼᱟ? ᱧᱮᱞ ᱢᱮ, ᱟᱵᱚ ᱛᱤᱱᱟᱹᱝ 10 ᱞᱳᱠ ᱢᱮᱱᱟᱜ ᱵᱚᱱᱟ, 10 ᱞᱳᱠ ᱦᱤᱥᱟᱹᱵ ᱛᱮ ᱵᱟᱝ ᱦᱩᱭᱩᱜ ᱠᱟᱱᱟ᱾ ᱪᱮᱫᱟᱜ ᱡᱚᱛᱚ ᱦᱚᱲ ᱵᱟᱠᱚ ᱡᱚᱢᱟ ᱠᱚ, ᱚᱱᱟ ᱨᱮ ᱯᱷᱮᱨ ᱫᱤᱫᱤ ᱵᱟᱫ, ᱛᱟᱨᱯᱚᱨ ᱟᱭᱳ ᱱᱟᱦᱟᱜ ᱛᱤᱱᱟᱹᱝ ᱡᱚᱢᱟᱭ, ᱢᱟᱹᱱᱤ ᱱᱟᱦᱟᱜ ᱛᱤᱱᱟᱹᱝ ᱡᱚᱢᱟᱭ, ᱟᱢ ᱦᱚᱸ ᱢᱟ ᱢᱤᱫᱴᱟᱝ ᱠᱤ ᱵᱟᱨᱭᱟ ᱯᱤᱥ ᱰᱟᱭᱮᱴ ᱨᱮ ᱢᱮᱱᱟᱜ ᱢᱮᱭᱟ᱾ ᱟᱢ ᱦᱚᱸ ᱢᱤᱫᱴᱟᱝ ᱯᱤᱥ᱾ ᱜᱮᱫ ᱦᱩᱭ ᱞᱮᱜᱮ ᱵᱚᱱ ᱧᱮᱞᱟ ᱵᱚᱱ᱾ ᱦᱳᱭ᱾ ᱴᱷᱤᱠ ᱜᱮᱭᱟ ᱛᱚᱵᱮ, ᱜᱮᱫ ᱢᱮ, ᱦᱮᱸ? ᱤᱧ ᱦᱚᱸ ᱛᱟᱦᱞᱮ ᱦᱟᱱᱛᱮ ᱨᱮ ᱵᱟᱹᱭᱥᱤᱜ ᱤᱧ, ᱦᱮᱸ? ᱦᱳᱭ᱾ ᱱᱩᱠᱤᱱ ᱢᱟ ᱡᱤᱞ ᱜᱮᱫ ᱨᱮᱰᱤ ᱠᱟᱛᱮ ᱮᱢ ᱟᱠᱟᱫᱤᱧᱟ ᱠᱤᱱ, ᱚᱱᱮ ᱡᱤᱞ᱾ ᱟᱨ ᱱᱚᱜᱼᱚᱭ ᱱᱤᱛᱚᱜ ᱤᱧ ᱪᱚᱸᱫᱟ ᱪᱷᱩᱴᱟᱹᱣ ᱠᱟᱹᱱᱟᱹᱧ᱾ ᱛᱮᱦᱮᱧ ᱫᱚ ᱪᱩᱞᱦᱟᱹ ᱨᱮ ᱵᱮᱱᱟᱣ ᱟᱹᱧ᱾ ᱟᱨ ᱱᱟᱣᱟ ᱢᱤᱫᱴᱮᱱ ᱡᱤᱱᱤᱥ ᱥᱮᱭᱟᱨᱮᱫ ᱯᱮᱭᱟᱹᱧ ᱟᱯᱮ ᱥᱟᱶᱛᱮ, ᱧᱮᱞ ᱛᱟᱵᱚᱱ ᱯᱮ᱾ ᱱᱩᱭ ᱫᱚ ᱱᱚᱣᱟ ᱥᱟᱱᱛᱟᱲ ᱛᱮ ᱪᱮᱫ ᱞᱟᱹᱭ ᱜᱮᱭᱟ ᱠᱚ ᱱᱚᱣᱟ ᱛᱟᱦᱮᱱᱟ? ᱤᱱ ᱵᱚᱲᱚ᱾ ᱤᱞ, ᱤᱞ᱾ ᱤᱱ ᱵᱚᱲᱚ ᱱᱟ? ᱱᱚᱣᱟ ᱤᱱ ᱵᱚᱲᱚᱴᱟ ᱨᱟᱯᱟᱜᱮᱜᱼᱟᱭ᱾ ᱚᱱᱠᱟ ᱜᱮ ᱡᱚᱢᱟᱢ ᱥᱮ ᱨᱟᱯᱟᱜ ᱠᱟᱛᱮ? ᱚᱱᱠᱟ ᱜᱮ? ᱦᱳᱭ, ᱨᱟᱯᱟᱜ ᱠᱟᱛᱮ᱾ ᱟᱨ ᱤᱭᱟᱹ ᱵᱟᱢ ᱠᱚᱨᱟᱭᱟ? ᱪᱮᱫ ᱞᱟᱹᱭ ᱜᱮᱭᱟ ᱠᱚ? ᱵᱩᱞᱩᱝ ᱵᱟᱢ ᱞᱟᱜᱟᱭᱟ? ᱪᱮᱫ ᱦᱚᱸ ᱵᱟᱝ᱾ ᱚᱱᱠᱟ ᱜᱮ? ᱚᱱᱠᱟ ᱜᱮ᱾ ᱟᱢ ᱟᱹᱫᱤᱢ ᱢᱟᱱᱩᱥ ᱥᱮ? ᱟᱹᱫᱤᱢ ᱢᱟᱱᱩᱥ ᱞᱮᱠᱟ ᱡᱚᱢᱟᱢ ᱥᱮ? ᱡᱚᱛᱚ ᱠᱷᱚᱱᱟᱜ ᱴᱮᱥᱴᱤ ᱠᱟᱱᱟ ᱱᱚᱣᱟ ᱜᱮ᱾ ᱤᱧ ᱦᱚᱸ ᱠᱟᱹᱴᱤᱡ ᱪᱟᱠᱷᱟᱭᱤᱧ ᱦᱟᱸᱜ᱾ ᱱᱚᱣᱟ ᱟᱯᱮ ᱛᱤᱥ ᱦᱚᱸ ᱵᱟᱰᱟᱭ ᱜᱮᱭᱟ ᱯᱮ? ᱡᱚᱛᱚ ᱦᱚᱲ ᱵᱟᱰᱟᱭ ᱡᱚᱢ ᱟᱠᱟᱫ ᱯᱮ? ᱪᱮᱫ ᱞᱟᱹᱭ ᱜᱮᱭᱟ ᱠᱚ ᱢᱟᱥᱮ ᱥᱤᱢ ᱡᱤᱞ ᱨᱮᱱᱟᱜ? ᱤᱧ ᱢᱟ ᱵᱟᱰᱟᱭ ᱜᱤᱧ, ᱟᱢ ᱜᱮ ᱞᱟᱹᱭ ᱢᱮᱥᱮ᱾ ᱟᱢ ᱞᱟᱹᱭ ᱢᱮᱥᱮ ᱥᱮ᱾ ᱤᱧ ᱢᱟ ᱵᱟᱰᱟᱭ ᱜᱤᱧ, ᱟᱢ ᱞᱟᱹᱭ ᱢᱮ᱾ ᱤᱧ ᱞᱟᱹᱭ ᱦᱩᱭ ᱠᱟᱹᱧ ᱚᱞᱨᱮᱰᱤ᱾ ᱤᱞ, ᱤᱞ᱾ ᱤᱞ, ᱤᱞ ᱞᱟᱹᱭ ᱜᱮᱭᱟ ᱠᱚ᱾ ᱟᱫᱚ? ᱚᱱᱟᱜᱮ᱾ ᱟᱡ ᱫᱚ ᱞᱟᱹᱭᱟ ᱤᱛᱤᱞ᱾ ᱤᱛᱤᱞ ᱫᱚ ᱵᱟᱝᱟ, ᱤᱱ ᱵᱚᱲᱚ ᱞᱟᱹᱭ ᱜᱮᱭᱟ ᱠᱚ᱾ ᱦᱮᱸ? ᱤᱱ ᱵᱚᱲᱚ᱾ ᱤᱱ ᱵᱚᱲᱚ᱾ ᱤᱞ ᱢᱟᱱᱮ ᱛᱚ ᱚᱱᱟ ᱯᱟᱞᱟᱠ ᱴᱟ᱾ ᱦᱮᱸ᱾ ᱵᱮᱥ ᱵᱩᱡᱷᱟᱹᱜ ᱠᱟᱱᱟ? ᱫᱮ ᱤᱧ ᱠᱟᱹᱴᱤᱡ ᱪᱩᱞᱩᱝ ᱪᱮᱠᱟ ᱵᱩᱡᱷᱟᱹᱜ ᱠᱟᱱᱟ᱾ ᱡᱚᱢ ᱜᱮ ᱟᱫᱚ᱾ ᱡᱚᱢ? ᱛᱚ ᱪᱷᱟᱰᱟᱭ ᱢᱮ᱾ ᱪᱮᱠᱟ ᱵᱩᱡᱷᱟᱹᱜ ᱠᱟᱱᱟ ᱴᱮᱥᱴ ᱠᱟᱛᱮ ᱧᱮᱞ ᱞᱟᱹᱜᱤᱫ᱾ ᱟᱢ ᱡᱚᱢᱟᱢ? ᱦᱮᱸ? ᱥᱟᱥᱟᱝ ᱠᱚ ᱟᱹᱜᱩ ᱠᱟᱜ ᱱᱚᱰᱮ᱾ ᱵᱟᱝᱟ, ᱵᱟᱠᱚ ᱡᱚᱢᱟ᱾ ᱢᱟᱱᱟᱭᱮᱫ ᱛᱟᱞᱮ ᱠᱚ᱾ ᱟᱫᱟ᱾ ᱟᱹᱜᱩ ᱢᱮ, ᱧᱩᱨᱩᱜᱼᱟ᱾ ᱨᱟᱲᱟᱭ ᱢᱮ ᱡᱷᱚᱛᱚ ᱠᱟᱛᱷᱟ ᱨᱮ᱾ ᱦᱟᱥᱟ ᱥᱮ ᱡᱮ ᱵᱷᱟᱜᱮ᱾ ᱟᱨ ᱥᱤᱵᱤᱞ ᱛᱮᱫ ᱜᱮ ᱪᱮᱫ ᱠᱚ ᱵᱩᱡᱷᱟᱹᱜᱼᱟ᱾ ᱡᱚᱢ, ᱡᱚᱢ, ᱡᱚᱢ᱾ ᱪᱮᱫ ᱞᱮᱠᱟ ᱵᱩᱡᱷᱟᱹᱜᱼᱟ? ᱢᱚᱥᱞᱟ ᱠᱚ ᱱᱚᱝᱠᱟ ᱜᱩᱸᱰᱟᱹ ᱧᱚᱜ ᱠᱟᱛᱮ ᱨᱮ᱾ ᱦᱮᱸ? ᱱᱚᱝᱠᱟ ᱠᱟᱹᱴᱤᱡ ᱥᱩᱱᱩᱢ ᱠᱚ, ᱢᱚᱥᱞᱟ ᱠᱚ ᱠᱟᱹᱴᱤᱡ ᱜᱩᱸᱰᱟᱹ ᱠᱟᱛᱮ ᱥᱮ ᱤᱭᱟᱹ ᱞᱮᱠᱷᱟᱱ ᱟᱸᱪᱚᱨ ᱨᱮ ᱥᱮ ᱤᱥᱤᱱ ᱟᱨᱚ ᱴᱮᱥᱴᱤ ᱦᱩᱭ ᱠᱚᱜᱼᱟ᱾ ᱚᱱᱟ ᱠᱷᱟᱹᱛᱤᱨ ᱠᱩᱞᱤ ᱠᱮᱫᱤᱧ ᱡᱮ ᱢᱚᱥᱞᱟ ᱠᱚ ᱜᱤᱰᱤ ᱫᱚᱨᱠᱟᱨ ᱥᱮ ᱵᱟᱝ? ᱛᱚ ᱱᱚᱜᱼᱚᱭ ᱤᱧᱟᱹᱜ ᱱᱤᱛᱚᱜ ᱱᱚᱰᱮ ᱪᱟᱹᱞᱩᱜ ᱠᱟᱱᱟ ᱡᱤᱞ ᱩᱛᱩ, ᱟᱨ ᱫᱤᱫᱤ ᱫᱚ ᱦᱟᱸᱰᱮ ᱞᱮᱴᱚ ᱵᱮᱱᱟᱣᱮᱫ ᱟᱭ ᱞᱟᱡ ᱠᱟᱴᱟ ᱛᱮ᱾ ᱜᱤᱫᱽᱨᱟᱹ ᱞᱟᱹᱜᱤᱫ ᱫᱟᱠᱟ ᱫᱩᱞᱟᱹᱲ᱾ ᱛᱟᱦᱞᱮ ᱟᱫᱚ ᱚᱠᱟ ᱞᱮᱠᱟᱢ ᱵᱩᱡᱷᱟᱹᱣ ᱠᱮᱜᱼᱟ? ᱵᱟᱢ ᱡᱚᱢ ᱵᱟᱲᱟ ᱟᱠᱟᱫ ᱯᱟᱨᱟ? ᱵᱮᱥ ᱜᱮ ᱵᱩᱡᱷᱟᱹᱣ ᱮᱱᱟ, ᱠᱤᱱᱛᱩ ᱵᱩᱞᱩᱝ ᱵᱟᱝ ᱫᱚᱨᱠᱟᱨᱚᱜᱼᱟ᱾ ᱟᱨ ᱵᱩᱞᱩᱝ ᱵᱩᱞᱩᱝ ᱜᱮ ᱛᱚ ᱛᱟᱦᱮᱱᱟ᱾ ᱱᱚᱣᱟ ᱪᱮᱫ ᱦᱚᱸ ᱫᱚᱨᱠᱟᱨ ᱵᱟᱹᱱᱩᱜ᱾ ᱱᱚᱣᱟ ᱨᱟᱯᱟᱜ ᱟᱨᱦᱚᱸ ᱨᱟᱯᱟᱜ ᱜᱮ ᱵᱮᱥ ᱵᱩᱡᱷᱟᱹᱜᱼᱟ᱾ ᱩᱛᱩ ᱠᱟᱛᱮ ᱫᱚ ᱵᱮᱥ ᱵᱟᱝ ᱵᱩᱡᱷᱟᱹᱜᱼᱟ᱾ ᱯᱩᱨᱟᱹ ᱜᱚᱴᱟᱞ ᱡᱚᱢ ᱞᱮᱠᱷᱟᱱ ᱦᱩᱭ ᱠᱚᱜᱼᱟ᱾ ᱫᱤᱫᱤ ᱞᱟᱹᱭ ᱠᱮᱜᱼᱟ ᱟᱨ ᱠᱟᱹᱴᱤᱡ ᱢᱚᱥᱞᱟ ᱢᱟᱠᱷᱟ ᱠᱟᱛᱮ ᱨᱟᱯᱟᱜ ᱞᱮᱠᱷᱟᱱ ᱵᱮᱥ ᱦᱩᱭᱩᱜᱼᱟ᱾ ᱛᱟᱱᱫᱩᱨᱤ ᱞᱮᱠᱟ᱾ ᱢᱚᱥᱞᱟ᱾ ᱚᱱᱠᱟ ᱠᱷᱟᱱ ᱫᱚ ᱴᱮᱥᱴ ᱵᱩᱡᱷᱟᱹᱜᱼᱟ, ᱱᱚᱣᱟ ᱫᱚ ᱥᱟᱵᱟᱜ ᱥᱟᱵᱟᱜ ᱵᱩᱡᱷᱟᱹᱜᱼᱟ᱾ ᱱᱚᱣᱟ ᱟᱹᱨᱩᱵ ᱠᱟᱜ ᱢᱮ᱾ ᱚᱠᱟᱨᱮ ᱥᱟᱵᱟᱜ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱱᱚᱰᱮ ᱟᱠᱟ ᱠᱟᱜ ᱢᱮ᱾ ᱟᱨ ᱡᱤᱞ ᱛᱟᱦᱮᱱ ᱫᱚ᱾ ᱛᱟᱦᱮᱸ ᱫᱚ ᱱᱚᱰᱮ ᱟᱠᱟ ᱠᱟᱜ ᱢᱮ᱾ ᱩᱱᱤ ᱠᱟᱹᱴᱤᱡ ᱪᱩᱞᱩᱝ ᱡᱚᱢ ᱟᱠᱟᱫ ᱢᱮᱛᱮ ᱤᱱᱠᱟᱹ ᱵᱩᱡᱷᱟᱹᱣ ᱜᱮᱭᱟ᱾ ᱡᱟᱹᱥᱛᱤ ᱧᱚᱜ ᱡᱚᱢ ᱞᱮᱠᱷᱟᱱ ᱫᱚ ᱵᱮᱥ ᱵᱩᱡᱷᱟᱹᱣ ᱜᱮᱭᱟ᱾ ᱱᱚᱝᱠᱟ ᱜᱮ ᱡᱚᱢ ᱵᱟᱲᱟ ᱠᱮᱜᱼᱟ ᱞᱮ᱾ ᱮᱠᱪᱩᱭᱮᱞᱤ ᱠᱟᱹᱴᱤᱡ ᱪᱩᱞᱩᱝ ᱥᱤᱢ ᱟᱹᱜᱩ ᱛᱟᱨᱟ ᱞᱮᱫ ᱠᱚᱣᱟᱞᱤᱧ, ᱟᱨ ᱥᱟᱶᱛᱮ ᱫᱟᱫᱟ ᱛᱟᱠᱚ ᱦᱚᱸ ᱦᱟᱹᱠᱩ ᱠᱚ ᱟᱹᱜᱩ ᱞᱮᱫ ᱠᱚᱣᱟᱞᱮ᱾ ᱡᱷᱚᱛᱚ ᱦᱚᱲ ᱡᱚᱢ ᱵᱟᱲᱟ ᱠᱟᱛᱮ ᱡᱟᱹᱯᱤᱫ ᱦᱩᱭ ᱠᱮᱜᱼᱟ ᱠᱚ᱾ ᱟᱨ ᱤᱧ ᱜᱮ ᱥᱚᱦᱟᱜᱤ ᱫᱚ ᱟᱹᱣᱨᱤ ᱡᱚᱢ, ᱢᱟᱱᱮ ᱟᱹᱣᱨᱤ ᱡᱚᱢᱟᱭ, ᱩᱱᱤ ᱫᱚ ᱡᱚᱢᱮᱜᱼᱟᱭ ᱤᱧ ᱫᱟᱹᱭ ᱛᱟᱠᱚ ᱥᱟᱞᱟᱜ ᱜᱮ, ᱤᱧ ᱦᱤᱞᱤ ᱛᱟᱠᱚ ᱥᱟᱶ᱾ ᱩᱱᱠᱩ ᱫᱚ ᱡᱚᱢᱮᱜᱼᱟ ᱠᱚ᱾ ᱟᱨ ᱤᱧ ᱜᱮ ᱠᱟᱹᱴᱤᱡ ᱪᱩᱞᱩᱝ ᱞᱟᱦᱟ ᱤᱫᱤᱜ ᱠᱟᱹᱱᱟᱹᱧ᱾ ᱮᱠᱪᱩᱭᱮᱞᱤ ᱤᱧᱟᱹᱜ ᱢᱟ ᱯᱞᱟᱱ ᱛᱟᱦᱮᱸ ᱞᱮᱱᱟ, ᱤᱧ ᱢᱟ ᱪᱷᱩᱴᱤ ᱨᱮ ᱦᱮᱡ ᱟᱠᱟᱱᱟᱹᱧ, ᱠᱤᱱᱛᱩ ᱤᱧᱟᱹᱜ ᱪᱷᱩᱴᱤ ᱠᱮᱱᱥᱮᱞ ᱟᱠᱟᱱ ᱛᱤᱧᱟᱹ᱾ ᱛᱚ ᱤᱧ ᱯᱷᱮᱨ ᱨᱩᱣᱟᱹᱲ ᱦᱩᱭᱩᱜ ᱛᱤᱧᱟᱹ᱾ ᱛᱚ ᱚᱱᱟ ᱠᱷᱟᱹᱛᱤᱨ ᱞᱟᱦᱟ ᱨᱮᱜᱮ ᱡᱟᱹᱯᱤᱫ ᱤᱧ, ᱛᱟᱠᱤ ᱛᱟᱨ ᱫᱚᱥᱟᱨ ᱦᱤᱞᱳᱜ ᱢᱟᱱᱮ ᱜᱟᱯᱟ ᱱᱟᱦᱟᱜ ᱟᱨᱦᱚᱸ ᱩᱱᱤ ᱞᱚᱜᱚᱱ ᱜᱮ ᱚᱰᱚᱠ ᱦᱩᱭᱩᱜ ᱛᱤᱧᱟᱹ ᱠᱟᱹᱢᱤ ᱞᱟᱹᱜᱤᱫ᱾ ᱛᱚ ᱟᱫᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱤᱧ᱾ ᱟᱥᱟᱭ ᱠᱟᱱᱟ ᱵᱷᱤᱰᱤᱭᱳ ᱠᱩᱥᱤᱭᱟᱜ ᱯᱮ᱾ ᱛᱚ ᱛᱟᱦᱮᱱ ᱛᱟᱵᱚᱱ ᱯᱮ ᱱᱮᱠᱥᱴ ᱵᱷᱤᱰᱤᱭᱳ ᱨᱮ ᱱᱟᱦᱟᱜ, ᱢᱟᱱᱮ ᱟᱨ ᱢᱤᱫᱴᱤᱡ ᱵᱷᱤᱰᱤᱭᱳ ᱨᱮ ᱱᱟᱦᱟᱜ ᱧᱮᱞ ᱫᱟᱲᱮᱭᱟᱜᱼᱟ ᱯᱮ ᱪᱮᱠᱟᱛᱮ ᱟᱞᱮ ᱥᱟᱠᱨᱟᱛ ᱠᱚ ᱦᱩᱰᱤᱧ ᱦᱩᱰᱤᱧ ᱥᱟ ᱵᱞᱚᱜ ᱢᱤᱫᱴᱤᱡ ᱫᱮᱠᱷᱟᱣ ᱯᱮᱭᱟᱞᱤᱧ ᱱᱟᱦᱟᱜ, ᱡᱩᱫᱤ ᱦᱩᱭ ᱫᱟᱲᱮᱭᱟᱜ ᱠᱟᱱᱟ᱾ ᱪᱮᱫᱟᱜ ᱥᱮ ᱯᱮᱲᱟ ᱠᱚ ᱦᱤᱡᱩᱜ ᱞᱟᱹᱜᱤᱫ ᱠᱚ ᱱᱟᱦᱟᱜ, ᱛᱚ ᱵᱟᱝ ᱚᱠᱛᱚ ᱧᱟᱢᱟᱞᱮ᱾ ᱛᱚ ᱛᱟᱦᱚᱸ ᱟᱥᱟ ᱢᱟ ᱢᱮᱱᱟᱜᱼᱟ ᱱᱟᱦᱟᱜ ᱵᱮᱥ ᱞᱮᱠᱟ ᱱᱟᱦᱟᱜ ᱵᱮᱱᱟᱣ ᱟᱹᱞᱤᱧ, ᱟᱨ ᱤᱧ ᱜᱮ ᱵᱮᱱᱟᱣ ᱦᱚᱲ, ᱟᱨ ᱤᱧ ᱜᱮ ᱵᱟᱝ ᱛᱟᱦᱮᱱ ᱠᱟᱹᱱᱟᱹᱧ᱾ ᱛᱚ ᱫᱮᱠᱷᱤ ᱡᱟᱦᱟᱸ ᱦᱩᱭᱩᱜ ᱠᱟᱱᱟ ᱱᱟᱦᱟᱜ ᱫᱮᱠᱷᱟᱣ ᱯᱮᱭᱟᱞᱤᱧ ᱱᱟᱦᱟᱜ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱛᱚ ᱛᱟᱦᱮᱱ ᱛᱟᱵᱚᱱ ᱯᱮ, ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱧᱤᱫᱟᱹ, ᱟᱨ ᱡᱷᱚᱛᱚ ᱠᱚᱜᱮ ᱥᱟᱹᱜᱩᱱ ᱥᱟᱠᱨᱟᱛ ᱟᱨ ᱢᱤᱫ ᱡᱮᱠᱷᱟ᱾